ᱟᱨ ᱤᱧ ᱫᱚ ᱥᱟᱱᱟᱢ ᱠᱷᱚᱡ ᱞᱟᱦᱟ ᱩᱱᱤ ᱫᱚ ᱫᱤᱞᱞᱤ ᱨᱮᱧ ᱧᱟᱯᱟᱢ ᱞᱮᱫᱮᱭᱟ᱾ ᱮᱢᱯᱤ ᱛᱟᱦᱮᱸ ᱠᱟᱱᱟ ᱟᱨ ᱩᱱᱤᱭᱟᱜ ᱠᱳᱣᱟᱴᱟᱨ ᱨᱮᱜᱮ ᱞᱮ ᱧᱟᱯᱟᱢ ᱞᱮᱫᱮᱭᱟ, ᱱᱮᱣᱛᱟ ᱠᱟᱛᱮ ᱡᱚᱢ ᱧᱩ ᱦᱚᱪᱚ ᱠᱮᱫ ᱞᱮᱭᱟ ᱟᱨ ᱰᱷᱮᱨ ᱞᱤᱧ ᱜᱟᱞᱢᱟᱨᱟᱣ ᱵᱟᱲᱟ ᱠᱮᱫᱟ᱾ ᱟᱨ ᱩᱱ ᱨᱮᱜᱮ ᱨᱤᱥᱛᱟ ᱫᱚᱞᱤᱧ ᱴᱷᱤᱠ ᱠᱮᱫᱟ, ᱵᱚᱞᱮ ᱤᱧ ᱫᱚ ᱫᱟᱫᱟᱭ ᱢᱤᱛᱟᱹᱧ ᱠᱟᱱᱟ, ᱪᱮᱫᱟᱜ ᱤᱧ ᱞᱟᱹᱴᱩ ᱜᱮᱛᱮ, ᱟᱨ ᱤᱧ ᱨᱮᱱ ᱚᱲᱟᱜ ᱦᱚᱲ ᱫᱚ ᱦᱤᱞᱤ᱾ ᱟᱫᱚ ᱚᱱᱠᱟ ᱞᱮᱠᱟ ᱛᱮᱜᱮ ᱤᱱᱟᱹ ᱨᱤᱞᱮᱥᱚᱱ ᱜᱮᱞᱤᱧ ᱵᱮᱱᱟᱣ ᱠᱮᱫᱟ ᱟᱨ ᱡᱟᱣᱜᱮ ᱤᱱᱟᱹ ᱜᱮᱞᱤᱧ ᱫᱚᱦᱚ ᱠᱮᱫᱟ᱾ ᱥᱟᱱᱟᱢ ᱠᱚ ᱡᱚᱦᱟᱨ᱾ ᱤᱧ ᱫᱚ ᱫᱷᱩᱱᱤ ᱥᱚᱨᱮᱱ ᱠᱟᱹᱱᱟᱹᱧ᱾ ᱟᱹᱰᱤ ᱥᱟᱺᱜᱤᱧ ᱫᱤᱥᱚᱢ ᱤᱝᱞᱮᱱᱰ ᱠᱷᱚᱱ ᱤᱧ ᱟᱵᱚᱨᱮᱱ ᱫᱤᱥᱚᱢ ᱜᱩᱨᱩ ᱢᱟᱱᱚᱛᱟᱱ ᱥᱤᱵᱩ ᱥᱚᱨᱮᱱ, ᱚᱠᱚᱭ ᱫᱚ ᱦᱚᱞᱟ ᱵᱟᱹᱜᱤᱭᱟᱫ ᱵᱚᱱᱟ, ᱵᱟᱵᱚᱫ ᱛᱮ ᱢᱤᱫ ᱵᱟᱨ ᱠᱟᱛᱷᱟᱧ ᱨᱚᱲᱤᱧ ᱢᱮᱱ ᱮᱫᱟ᱾ ᱥᱟᱱᱟᱢ ᱠᱷᱚᱱ ᱞᱟᱦᱟ ᱢᱟᱨᱟᱝ ᱵᱩᱨᱩ ᱴᱷᱮᱱ ᱤᱧ ᱱᱮᱦᱚᱨᱚᱜ ᱠᱟᱱᱟ, ᱡᱮᱢᱚᱱ ᱦᱟᱱᱟ ᱯᱩᱨᱤ ᱨᱮᱦᱚᱸ ᱩᱱᱤᱭᱟᱜ ᱟᱛᱢᱟ ᱵᱮᱥ ᱛᱮᱭ ᱫᱚᱦᱚᱭ, ᱟᱨ ᱟᱵᱚ ᱦᱚᱸ ᱥᱚᱸᱜᱮ ᱥᱚᱸᱜᱮ ᱛᱮ ᱢᱟᱨᱟᱝ ᱵᱩᱨᱩ ᱴᱷᱮᱱ ᱵᱚᱱ ᱠᱚᱭ ᱡᱚᱝ ᱠᱟᱱᱟ᱾ ᱥᱟᱱᱟᱢ ᱦᱚᱲ ᱵᱚᱱ ᱵᱟᱰᱟᱭ ᱜᱮᱭᱟ ᱡᱮ ᱩᱱᱤ ᱫᱚ ᱱᱮᱢᱨᱟ ᱟᱛᱳ, ᱚᱠᱟ ᱫᱚ ᱨᱟᱢᱜᱟᱲ ᱯᱷᱮᱰ ᱨᱮ ᱢᱮᱱᱟᱜ ᱨᱮ ᱡᱟᱱᱟᱢ ᱞᱮᱱᱟ᱾ ᱟᱨ ᱩᱱᱤ ᱟᱡ ᱵᱟᱵᱟ ᱫᱚ ᱥᱠᱩᱞ ᱨᱮᱱ ᱢᱟᱦᱟᱥᱚᱭᱮ ᱛᱟᱦᱮᱸ ᱠᱟᱱᱟ᱾ ᱚᱱᱟ ᱞᱟᱦᱟ ᱫᱚ ᱥᱤᱵᱩ ᱥᱚᱨᱮᱱ ᱜᱩᱨᱩᱡᱤ ᱫᱚ ᱵᱤᱥᱮᱥ ᱯᱟᱨᱴᱤ ᱯᱚᱞᱤᱴᱤᱠᱥ ᱨᱮ ᱵᱟᱝ ᱤᱱᱴᱟᱨᱮᱥᱴ ᱛᱟᱦᱮᱸ ᱠᱟᱱᱟ᱾ ᱢᱮᱱᱮᱠ ᱟᱡ ᱵᱟᱵᱟ ᱚᱸᱰᱮᱱ ᱪᱤᱞᱤ ᱠᱚ ᱢᱮᱛᱟ ᱠᱚᱣᱟ ᱡᱮ ᱢᱟᱦᱟᱥᱚᱭ᱾ ᱦᱮᱸ, ᱢᱟᱦᱟᱡᱚᱱ ᱠᱚ ᱜᱚᱡ ᱠᱮᱫᱮᱭᱟ᱾ ᱩᱱ ᱠᱷᱚᱡ ᱩᱱᱤ ᱫᱚ ᱯᱟᱨᱴᱤ ᱯᱚᱞᱤᱴᱤᱠᱥ ᱨᱮ ᱤᱱᱴᱟᱨᱮᱥᱴ ᱮ ᱦᱟᱛᱟᱣ ᱮᱦᱚᱵ ᱮᱱᱟ᱾ ᱟᱨ ᱯᱟᱨᱴᱤ ᱚᱱᱟ ᱦᱚᱲ ᱠᱚ ᱥᱚᱸᱜᱮ ᱠᱟᱛᱮ ᱧᱟᱯᱟᱢ ᱵᱟᱲᱟ ᱠᱟᱛᱮ, ᱟᱨ ᱟᱭᱟᱜ ᱮᱨᱤᱭᱟ ᱣᱟᱨᱠ ᱫᱚ ᱫᱩᱢᱠᱟᱹ ᱟᱨ ᱥᱟᱱᱛᱷᱟᱞ ᱯᱟᱨᱜᱟᱱᱟ ᱮᱨᱤᱭᱟ ᱨᱮᱜᱮ ᱮᱦᱚᱵ ᱠᱮᱫᱟ᱾ ᱪᱮᱫᱟᱜ ᱡᱮ ᱚᱱᱛᱮ ᱫᱚ ᱟᱵᱚ ᱦᱚᱲ ᱜᱮ ᱡᱟᱹᱥᱛᱤ ᱵᱚᱱ ᱛᱟᱦᱮᱸ ᱠᱟᱱᱟ᱾ ᱟᱨ ᱥᱟᱱᱟᱢ ᱢᱚᱡᱽ ᱢᱚᱡᱽ ᱮ ᱠᱟᱹᱢᱤᱭᱮᱫ ᱛᱟᱦᱮᱱ ᱛᱮ ᱰᱷᱮᱨ ᱠᱚ ᱯᱟᱸᱡᱟ ᱠᱮᱫᱮᱭᱟ᱾ ᱟᱨ ᱚᱱᱠᱟ ᱠᱟᱹᱢᱤ ᱠᱟᱹᱢᱤ ᱛᱮᱜᱮ ᱢᱤᱫᱴᱮᱡ ᱮᱴᱟᱜ ᱞᱳᱠᱟᱞ ᱞᱤᱰᱟᱨ ᱵᱤᱱᱳᱫ ᱵᱤᱦᱟᱨᱤ ᱢᱟᱦᱟᱛᱚ, ᱚᱠᱚᱭ ᱫᱚ ᱠᱩᱲᱢᱤ ᱠᱚᱨᱮᱱ ᱞᱤᱰᱟᱨ ᱮ ᱛᱟᱦᱮᱸ ᱠᱟᱱᱟ᱾ ᱟᱫᱚ ᱟᱵᱚᱣᱟᱜ ᱫᱚ ᱠᱩᱲᱢᱤ ᱥᱮ ᱟᱵᱚ ᱥᱟᱱᱛᱟᱲ ᱠᱚᱣᱟᱜ ᱥᱟᱱᱟᱢ ᱦᱚᱲᱟᱜ ᱤᱱᱟᱹ ᱦᱟᱞᱚᱛ ᱜᱮ ᱛᱟᱦᱮᱸ ᱠᱟᱱᱟ᱾ ᱚᱱᱠᱟ ᱞᱮᱠᱟᱛᱮ ᱠᱟᱛᱷᱟ ᱡᱩᱨᱤᱭᱮᱱ ᱛᱟᱹᱠᱤᱱᱟ᱾ ᱟᱨ ᱥᱚᱸᱜᱮ ᱥᱚᱸᱜᱮ ᱛᱮ ᱚᱠᱟ ᱠᱚᱭᱞᱟ ᱠᱷᱟᱫᱽ ᱨᱮ ᱴᱨᱮᱰ ᱤᱭᱩᱱᱤᱭᱚᱱ ᱛᱟᱦᱮᱸ ᱠᱟᱱᱟ, ᱟᱨ ᱩᱱᱠᱩ ᱨᱮᱱ ᱞᱤᱰᱟᱨ ᱫᱚ ᱢᱟᱱᱚᱛᱟᱱ ᱮ ᱠᱮ ᱨᱚᱭ ᱮ ᱛᱟᱦᱮᱸ ᱠᱟᱱᱟ᱾ ᱩᱱᱤ ᱥᱟᱶᱛᱮ ᱢᱤᱞᱟᱹᱣ ᱠᱟᱛᱮ ᱠᱚ ᱜᱚᱴᱟ ᱠᱮᱫᱟ ᱵᱚᱞᱮ ᱢᱤᱫᱴᱤᱡ ᱱᱟᱣᱟ ᱯᱟᱨᱴᱤ ᱵᱚᱱ ᱵᱮᱱᱟᱣᱟ᱾ ᱟᱨ ᱚᱱᱠᱟ ᱞᱮᱠᱟ ᱛᱮᱜᱮ ᱱᱟᱣᱟ ᱯᱟᱨᱴᱤ ᱠᱚ ᱮᱦᱚᱵ ᱠᱮᱫᱟ, ᱡᱷᱟᱲᱠᱷᱚᱸᱰ ᱢᱩᱠᱛᱤ ᱢᱳᱨᱪᱟ᱾ ᱚᱱᱟ ᱞᱟᱦᱟ ᱫᱚ ᱡᱷᱟᱲᱠᱷᱚᱸᱰ ᱯᱟᱨᱴᱤ ᱛᱟᱦᱮᱸ ᱠᱟᱱᱟ, ᱚᱠᱚᱭ ᱨᱮᱱ ᱞᱤᱰᱟᱨ ᱫᱚ ᱡᱚᱭᱯᱟᱞ ᱥᱤᱝ ᱮ ᱛᱟᱦᱮᱸ ᱠᱟᱱᱟ᱾ ᱟᱫᱚ ᱚᱱᱟ ᱯᱟᱨᱴᱤ ᱵᱮᱱᱟᱣ ᱠᱟᱛᱮ ᱛᱤᱱᱟᱹᱜ ᱤᱞᱮᱠᱥᱚᱱ ᱦᱩᱭᱱᱟ ᱵᱤᱫᱷᱟᱱ ᱥᱚᱵᱷᱟ, ᱵᱤᱦᱟᱨ ᱵᱤᱫᱷᱟᱱ ᱥᱚᱵᱷᱟ, ᱥᱟᱱᱟᱢ ᱨᱮᱜᱮ ᱠᱚ ᱡᱤᱛᱟᱹᱣ ᱤᱫᱤᱜ ᱠᱟᱱ ᱛᱟᱦᱮᱸᱱᱟ᱾ ᱟᱨ ᱚᱱᱠᱟ ᱛᱮᱜᱮ ᱟᱹᱰᱤ ᱠᱚ ᱢᱚᱡᱽᱵᱩᱛ ᱮᱱᱟ ᱟᱨ ᱠᱚ ᱞᱟᱦᱟ ᱤᱫᱤᱭᱮᱱᱟ᱾ Fix the trailer. Fix the trailer. ᱟᱨ ᱤᱧ ᱫᱚ ᱥᱟᱱᱟᱢ ᱠᱷᱚᱡ ᱞᱟᱦᱟ ᱩᱱᱤ ᱫᱚ ᱫᱤᱞᱞᱤ ᱨᱮᱧ ᱧᱟᱯᱟᱢ ᱞᱮᱫᱮᱭᱟ᱾ ᱮᱢᱯᱤ ᱛᱟᱦᱮᱸ ᱠᱟᱱᱟ ᱟᱨ ᱩᱱᱤᱭᱟᱜ ᱠᱳᱣᱟᱴᱟᱨ ᱨᱮᱜᱮ ᱞᱮ ᱧᱟᱯᱟᱢ ᱞᱮᱫᱮᱭᱟ, ᱱᱮᱣᱛᱟ ᱠᱟᱛᱮ ᱡᱚᱢ ᱧᱩ ᱦᱚᱪᱚ ᱠᱮᱫ ᱞᱮᱭᱟ ᱟᱨ ᱰᱷᱮᱨ ᱞᱤᱧ ᱜᱟᱞᱢᱟᱨᱟᱣ ᱵᱟᱲᱟ ᱠᱮᱫᱟ᱾ ᱟᱨ ᱩᱱ ᱨᱮᱜᱮ ᱨᱤᱥᱛᱟ ᱫᱚᱞᱤᱧ ᱴᱷᱤᱠ ᱠᱮᱫᱟ, ᱵᱚᱞᱮ ᱤᱧ ᱫᱚ ᱫᱟᱫᱟᱭ ᱢᱤᱛᱟᱹᱧ ᱠᱟᱱᱟ, ᱪᱮᱫᱟᱜ ᱤᱧ ᱞᱟᱹᱴᱩ ᱜᱮᱛᱟᱭ ᱟᱨ ᱤᱧ ᱨᱮᱱ ᱚᱲᱟᱜ ᱦᱚᱲ ᱫᱚ ᱦᱤᱞᱤ᱾ ᱟᱫᱚ ᱚᱱᱠᱟ ᱞᱮᱠᱟ ᱛᱮᱜᱮ ᱤᱱᱟᱹ ᱨᱤᱞᱮᱥᱚᱱ ᱜᱮᱞᱤᱧ ᱵᱮᱱᱟᱣ ᱠᱮᱫᱟ ᱟᱨ ᱡᱟᱣᱜᱮ ᱤᱱᱟᱹ ᱜᱮᱞᱤᱧ ᱫᱚᱦᱚ ᱠᱮᱫᱟ᱾ ᱦᱮᱸ᱾ ᱤᱱᱟᱹ ᱛᱟᱭᱚᱢ ᱫᱚ ᱡᱟᱣᱜᱮ ᱤᱱᱰᱤᱭᱟ ᱪᱟᱞᱟᱜ ᱵᱟᱲᱟᱜ ᱨᱮᱧ ᱧᱟᱯᱟᱢᱚᱜ ᱠᱟᱱ ᱛᱟᱦᱮᱸᱜᱼᱟ᱾ ᱟᱨ ᱚᱸᱰᱮ ᱫᱩᱢᱠᱟᱹ ᱨᱮ ᱥᱮᱱ ᱞᱮᱱ ᱠᱷᱟᱡ, ᱚᱱᱮ ᱟᱞᱮ ᱰᱟᱝᱜᱟᱞ ᱯᱟᱲᱟ ᱨᱮ ᱚᱠᱟ ᱚᱲᱟᱜ ᱢᱮᱱᱟᱜ ᱛᱟᱞᱮᱭᱟ, ᱚᱸᱰᱮ ᱦᱚᱸᱭ ᱦᱤᱡᱩᱜ ᱠᱟᱱ ᱛᱟᱦᱮᱸᱫ᱾ ᱟᱨ ᱤᱱᱟᱹ ᱛᱟᱭᱚᱢ ᱯᱟᱨᱴᱤ ᱯᱚᱞᱤᱴᱤᱠᱥ ᱨᱮᱭᱟᱜ ᱱᱤᱭᱚᱢ ᱠᱟᱹᱱᱩᱱ ᱞᱮᱠᱟᱛᱮ ᱥᱮᱱᱴᱨᱟᱞ ᱜᱚᱵᱷᱢᱮᱱᱴ ᱵᱚᱫᱚᱞ ᱦᱩᱭ ᱮᱱᱟ, ᱵᱤᱡᱮᱯᱤ ᱠᱚ ᱦᱮᱡ ᱮᱱᱟ᱾ ᱟᱨ ᱵᱤᱡᱮᱯᱤ ᱠᱚ ᱦᱮᱡ ᱮᱱ ᱠᱷᱟᱡ ᱫᱚ ᱵᱤᱦᱟᱨ ᱨᱮ ᱛᱷᱚᱲᱟ ᱥᱩᱫᱷᱟᱨ ᱠᱚ ᱢᱮᱱᱮᱫ ᱛᱟᱦᱮᱸᱫ, ᱢᱮᱱᱠᱷᱟᱱ ᱚᱸᱰᱮ ᱞᱟᱞᱩ ᱡᱟᱫᱚᱵ ᱩᱱ ᱡᱚᱠᱷᱟᱡ ᱮ ᱛᱟᱦᱮᱸ ᱠᱟᱱᱟ, ᱩᱱᱤ ᱫᱚ ᱚᱠᱚᱭᱟᱜ ᱠᱟᱛᱷᱟ ᱦᱚᱸ ᱵᱟᱭ ᱟᱸᱡᱚᱢᱮᱫ ᱛᱟᱦᱮᱸᱫ᱾ ᱟᱫᱚ ᱩᱱᱠᱩ ᱠᱚ ᱜᱚᱴᱟ ᱠᱮᱫᱟ ᱵᱚᱞᱮ ᱵᱤᱦᱟᱨ ᱫᱚ ᱵᱟᱨᱭᱟ ᱦᱤᱥᱥᱟᱹ ᱨᱮ, ᱢᱤᱫᱴᱮᱡ ᱫᱚ ᱱᱚᱛᱮ ᱪᱷᱳᱴᱟ ᱱᱟᱜᱽᱯᱩᱨ ᱥᱮ ᱟᱹᱫᱤᱵᱟᱹᱥᱤ ᱠᱚᱵᱚ ᱮᱢᱟ ᱠᱚᱣᱟ, ᱟᱨ ᱚᱱᱠᱟ ᱞᱮᱠᱟᱛᱮ ᱡᱷᱟᱲᱠᱷᱚᱸᱰ ᱠᱚ ᱮᱢᱟᱫ ᱵᱚᱱᱟ ᱱᱚᱵᱷᱮᱢᱵᱚᱨ 2000 ᱨᱮ᱾ ᱟᱨ ᱤᱱᱟᱹ ᱢᱟ ᱵᱷᱟᱜᱮ ᱱᱟᱣᱟ ᱥᱚᱨᱠᱟᱨ ᱦᱩᱭᱱᱟ, ᱵᱤᱡᱮᱯᱤ ᱜᱮᱠᱚ ᱡᱤᱛᱟᱹᱣ ᱮᱱᱟ ᱯᱚᱞᱤᱴᱤᱠᱥ ᱨᱮᱦᱚᱸ᱾ ᱟᱨ ᱵᱷᱟᱵᱽᱱᱟ ᱨᱮᱭᱟᱜ ᱠᱟᱛᱷᱟ ᱫᱚ ᱩᱱᱤ ᱫᱚ ᱱᱚᱣᱟ ᱦᱩᱭᱱᱟ, ᱵᱚᱞᱮ ᱩᱱᱤ ᱫᱚ ᱡᱷᱟᱲᱠᱷᱚᱸᱰ ᱵᱮᱱᱟᱣ ᱠᱟᱛᱮ ᱢᱩᱠᱷᱭᱚᱢᱚᱱᱛᱨᱤ ᱯᱟᱹᱦᱤᱞ ᱵᱟᱭ ᱵᱮᱱᱟᱣ ᱫᱟᱲᱮᱭᱟᱫᱟ, ᱪᱮᱫᱟᱜ ᱡᱮ ᱵᱤᱡᱮᱯᱤ ᱨᱮᱭᱟᱜ ᱜᱚᱵᱷᱢᱮᱱᱴ ᱦᱩᱭᱮᱱ ᱛᱮ ᱢᱤᱫᱴᱤᱡ ᱱᱟᱣᱟ ᱵᱤᱡᱮᱯᱤ ᱨᱮᱱ ᱱᱮᱛᱟ ᱢᱟᱱᱚᱛᱟᱱ ᱵᱟᱵᱩᱞᱟᱞ ᱢᱟᱨᱰᱤ ᱠᱚ ᱵᱮᱱᱟᱣ ᱠᱮᱫᱮᱭᱟ᱾ ᱟᱫᱚ ᱮᱱᱦᱚᱸ ᱚᱱᱟ ᱨᱮᱭᱟᱜ ᱦᱚᱸ ᱡᱩᱛ ᱮᱱ ᱛᱟᱭᱟ᱾ ᱛᱟᱭᱚᱢ ᱛᱮ ᱵᱟᱨ ᱯᱮ ᱪᱷᱚᱴ ᱪᱤᱯ ᱢᱤᱱᱤᱥᱴᱟᱨ ᱛᱷᱚᱲᱟ ᱛᱷᱚᱲᱟ ᱫᱤᱱ ᱞᱟᱹᱜᱤᱫ ᱛᱟᱦᱮᱸᱭᱮᱱᱟ᱾ ᱚᱱᱠᱟ ᱞᱮᱠᱟᱛᱮ ᱩᱱᱤ ᱫᱚ ᱢᱚᱱᱮ ᱴᱷᱤᱠ ᱮᱱ ᱛᱟᱭᱟ᱾ ᱟᱨ ᱤᱧ ᱞᱟᱹᱜᱤᱫ ᱫᱚ ᱥᱟᱱᱟᱢ ᱠᱷᱚᱱ ᱵᱷᱟᱹᱜᱤ ᱠᱟᱹᱢᱤ ᱫᱚ ᱱᱚᱣᱟ ᱠᱟᱱᱟ, ᱵᱚᱞᱮ ᱱᱩᱱᱟᱹᱜ ᱜᱮ ᱠᱟᱛᱷᱟ ᱡᱩᱨᱤᱜ ᱠᱟᱱ ᱛᱟᱹᱞᱤᱧᱟ᱾ ᱚᱱᱮ ᱪᱤᱯ ᱢᱤᱱᱤᱥᱴᱟᱨ ᱛᱟᱦᱮᱱ ᱡᱚᱠᱷᱚᱱ ᱤᱧ ᱢᱮᱛᱟ ᱫᱮᱭᱟ, ᱵᱚᱞᱮ ᱤᱧ ᱴᱷᱮᱡ ᱵᱳᱣᱟᱲᱤ ᱟᱞᱮ ᱟᱛᱳ ᱨᱮ ᱪᱟᱞᱟᱜ ᱢᱮ, ᱤᱧ ᱵᱟᱵᱟᱣᱟᱜ ᱢᱤᱫᱴᱮᱱ ᱢᱩᱨᱛᱤᱧ ᱵᱮᱱᱟᱣ ᱮᱫᱟ, ᱚᱱᱟ ᱩᱫᱽᱜᱷᱟᱴᱚᱱ ᱢᱮ᱾ ᱟᱨ ᱨᱟᱹᱡᱤᱭᱮᱱᱟ, ᱟᱨ ᱯᱩᱨᱟᱹ ᱫᱚᱞ ᱵᱚᱞ ᱠᱮ ᱥᱟᱛᱷ ᱮ ᱦᱮᱡ ᱮᱱᱟ ᱦᱮᱞᱤᱠᱚᱯᱴᱟᱨ ᱛᱮ᱾ ᱟᱨ ᱚᱸᱰᱮ ᱟᱰᱮ ᱯᱟᱥᱮ ᱨᱮᱱ ᱥᱟᱱᱟᱢ ᱦᱚᱲ ᱠᱚᱠᱚ ᱡᱟᱨᱣᱟ ᱟᱠᱟᱱ ᱛᱟᱦᱮᱸᱫ᱾ ᱮᱱᱮᱡ ᱵᱟᱲᱟᱭ ᱠᱟᱛᱮ ᱠᱚ ᱫᱟᱨᱟᱢ ᱠᱮᱫᱮᱭᱟ᱾ ᱟᱨ ᱟᱹᱰᱤ ᱢᱚᱡᱽ ᱛᱮ ᱚᱱᱟ ᱩᱫᱽᱜᱷᱟᱴᱚᱱ ᱦᱩᱭᱮᱱ ᱛᱮ ᱥᱟᱱᱟᱢ ᱦᱚᱲ ᱟᱹᱰᱤ ᱨᱟᱹᱥᱠᱟᱹ ᱜᱮᱞᱮ ᱟᱹᱭᱠᱟᱹᱣ ᱮᱫᱟ᱾ ᱟᱨ ᱱᱮᱛᱟᱨ ᱦᱚᱸ ᱪᱟᱞᱟᱜ ᱯᱤᱪᱷᱟᱹ ᱦᱚᱸ ᱛᱤᱱᱟᱹᱜ ᱪᱷᱚᱴᱮ ᱪᱟᱞᱟᱜᱼᱟ, ᱦᱤᱡᱽᱞᱟᱹ ᱢᱮᱞᱟ ᱦᱚᱸᱧ ᱧᱮᱞᱟ ᱟᱨ ᱟᱞᱮ ᱟᱛᱳ ᱨᱮᱦᱚᱸ ᱚᱸᱰᱮ᱾ ᱪᱮᱫᱟᱜ ᱡᱮ ᱚᱱᱟ ᱫᱚ ᱩᱫᱽᱜᱷᱟᱴᱚᱱ ᱚᱠᱟ ᱛᱟᱹᱨᱤᱠᱷ ᱦᱩᱭᱱᱟ, ᱚᱱᱟ ᱦᱚᱸ ᱯᱷᱮᱵᱽᱨᱩᱣᱟᱨᱤ ᱟᱹᱠᱷᱤᱨᱟᱜ ᱦᱟᱯᱛᱟ ᱨᱮᱜᱮ ᱯᱟᱲᱟᱜ ᱠᱟᱱᱟ᱾ ᱟᱫᱚ ᱱᱚᱣᱟ ᱠᱤᱱ ᱫᱚ ᱟᱹᱰᱤ ᱢᱚᱡᱽ ᱟᱨ ᱯᱷᱚᱱᱰ ᱢᱮᱢᱳᱨᱤ ᱢᱮᱱᱟᱜ ᱛᱤᱧᱟᱹ᱾ ᱟᱨ ᱦᱤᱡᱽᱞᱟᱹ ᱢᱮᱞᱟ ᱢᱮᱱᱛᱮ ᱟᱹᱰᱤ ᱢᱟᱨᱮᱭᱟᱜ ᱠᱟᱱ ᱜᱮᱭᱟ᱾ ᱟᱫᱚ ᱟᱵᱚ ᱞᱟᱹᱜᱤᱫ ᱫᱚ ᱟᱢᱜᱮ ᱥᱟᱱᱟᱢ ᱠᱷᱚᱡ ᱞᱟᱹᱴᱩ ᱞᱤᱰᱟᱨᱮᱢ ᱛᱟᱦᱮᱸ ᱠᱟᱱᱟ ᱟᱹᱫᱤᱵᱟᱹᱥᱤ ᱥᱮ ᱥᱟᱱᱛᱟᱲ ᱠᱚ ᱞᱟᱹᱜᱤᱫ, ᱟᱨ ᱦᱟᱢᱮᱥᱟ ᱚᱱᱠᱟ ᱜᱮᱢ ᱛᱟᱦᱮᱱᱟ᱾ ᱟᱨ ᱟᱞᱮ ᱫᱚ ᱚᱱᱠᱟ ᱞᱟᱹᱜᱤᱫ ᱞᱮ ᱢᱟᱱᱟᱣ ᱢᱮᱭᱟ ᱟᱨ ᱞᱮ ᱫᱤᱥᱟᱹ ᱫᱚᱦᱚ ᱢᱮᱭᱟ᱾ ᱟᱫᱚ ᱢᱟ ᱟᱨᱦᱚᱸ ᱥᱟᱱᱟᱢ ᱠᱚ ᱢᱤᱞᱟᱹᱣ ᱠᱟᱛᱮ ᱢᱟᱨᱟᱝ ᱵᱩᱨᱩ ᱴᱷᱮᱡ ᱵᱚ ᱠᱚᱭᱟ, ᱡᱮᱢᱚᱱ ᱩᱱᱤ ᱡᱟᱦᱟᱸ ᱨᱮᱜᱮ ᱛᱟᱦᱮᱱ ᱛᱟᱵᱚᱱ, ᱵᱮᱥᱛᱮ ᱛᱟᱦᱮᱱ ᱛᱟᱵᱚᱱ, ᱟᱨ ᱟᱵᱚ ᱦᱚᱸ ᱟᱥᱤᱨᱵᱟᱫᱮ ᱮᱢᱟ ᱵᱚᱱ, ᱡᱮᱢᱚᱱ ᱱᱚᱰᱮ ᱥᱟᱨᱮᱡ ᱵᱟᱨᱮᱡ ᱦᱚᱲ ᱦᱚᱸ ᱵᱮᱥ ᱛᱮᱵᱚᱱ ᱛᱟᱦᱮᱱ᱾ ᱢᱟ, ᱟᱹᱰᱤ ᱟᱹᱰᱤ ᱥᱟᱨᱦᱟᱣ ᱟᱨ ᱡᱚᱦᱟᱨ᱾